ᱢᱤᱫᱴᱟᱝ ᱦᱟᱹᱛᱩᱲᱤ ᱰᱟᱠᱛᱚᱨ, ᱡᱟᱦᱟᱸᱭᱟᱜ ᱩᱢᱮᱨ ᱛᱟᱭ ᱫᱚ 53 ᱵᱚᱪᱷᱚᱨ, ᱟᱨ ᱱᱩᱭ 53 ᱵᱚᱪᱷᱚᱨ ᱨᱮᱱ ᱢᱤᱫᱴᱟᱝ ᱦᱟᱹᱛᱩᱲᱤ ᱰᱟᱠᱛᱟᱨ ᱱᱤᱛᱚᱜ ᱢᱤᱫᱴᱟᱝ ᱟᱹᱫᱤᱵᱟᱹᱥᱤ ᱠᱩᱲᱤ ᱜᱤᱫᱽᱨᱟᱹᱭ ᱫᱷᱚᱨᱥᱚᱱ ᱠᱮᱫᱮᱭᱟᱭ, ᱡᱟᱦᱟᱸ ᱫᱚ ᱦᱩᱭᱩᱜ ᱠᱟᱱᱟ ᱟᱹᱫᱤᱵᱟᱹᱥᱤ ᱱᱟᱵᱟᱞᱤᱜ ᱠᱩᱲᱤ ᱜᱤᱫᱽᱨᱟᱹᱭ ᱫᱷᱚᱨᱥᱚᱱ ᱠᱮᱫᱮᱭᱟ᱾ ᱦᱮᱸ, ᱱᱤᱝᱠᱟᱹᱱᱟᱜ ᱜᱷᱚᱴᱚᱱᱟ ᱟᱨᱦᱚᱸ ᱜᱷᱚᱴᱟᱣ ᱮᱱᱟ ᱱᱤᱛᱚᱜ ᱯᱚᱥᱪᱤᱢ ᱵᱟᱝᱞᱟ ᱨᱮ, ᱡᱟᱦᱟᱸ ᱫᱚ ᱦᱩᱭᱩᱜ ᱠᱟᱱᱟ ᱠᱳᱞᱠᱟᱛᱟ ᱟᱨᱡᱤ ᱠᱚᱨ ᱢᱮᱰᱤᱠᱮᱞ ᱠᱚᱞᱮᱡᱽ ᱨᱮᱱᱟᱜ ᱡᱟᱦᱟᱸ ᱜᱷᱚᱴᱚᱱ, ᱚᱱᱟ ᱜᱷᱚᱴᱚᱱ ᱯᱚᱨᱮ ᱯᱚᱨᱮ ᱜᱮ ᱡᱟᱦᱟᱸ ᱞᱮᱠᱟ ᱵᱚᱱ ᱧᱮᱞ ᱠᱮᱫᱟ ᱯᱩᱨᱵᱚ ᱵᱚᱨᱫᱷᱚᱢᱟᱱ ᱨᱮᱱᱟᱜ ᱱᱟᱱᱫᱩᱨ ᱡᱷᱟᱯᱟᱱᱛᱚᱞᱟ ᱨᱮ, ᱚᱱᱟ ᱯᱚᱨᱮ ᱵᱚᱱ ᱧᱮᱞ ᱠᱮᱫᱟ ᱢᱩᱨᱥᱤᱫᱟᱵᱟᱫᱽ ᱨᱮ, ᱚᱱᱟ ᱯᱚᱨᱮ ᱵᱚᱱ ᱧᱮᱞ ᱠᱮᱫᱟ ᱵᱚᱱ ᱵᱟᱸᱠᱩᱲᱟ ᱨᱮ, ᱚᱱᱟ ᱯᱚᱨᱮ ᱵᱚᱱ ᱧᱮᱞ ᱠᱮᱫᱟ ᱫᱚᱠᱠᱷᱤᱱ ᱫᱤᱱᱟᱡᱽᱯᱩᱨ ᱨᱮ, ᱡᱟᱦᱟᱸ ᱫᱚ ᱦᱩᱭᱩᱜ ᱠᱟᱱᱟ 5+ ᱨᱮ ᱯᱟᱲᱦᱟᱜ ᱠᱟᱱ ᱠᱩᱲᱤ ᱜᱤᱫᱽᱨᱟᱹ, ᱢᱟᱱᱮ ᱟᱹᱫᱤᱵᱟᱹᱥᱤ ᱠᱩᱲᱤ ᱜᱤᱫᱽᱨᱟᱹ ᱪᱮᱛᱟᱱ ᱨᱮᱯ, ᱫᱷᱚᱨᱥᱚᱱ ᱟᱨ ᱵᱟᱝ ᱫᱷᱚᱨᱥᱚᱱ ᱠᱟᱛᱮ ᱩᱱᱤ ᱜᱚᱡ ᱨᱮᱱᱟᱜ ᱠᱚ ᱠᱩᱨᱩᱢᱩᱴᱩ ᱞᱮᱫᱟ ᱠᱚ, ᱢᱮᱱᱠᱷᱟᱱ ᱵᱟᱝ ᱜᱚᱡ ᱫᱟᱲᱮ ᱠᱟᱫᱮᱭᱟ᱾ ᱱᱚᱣᱟ ᱡᱟᱦᱟᱸ ᱜᱷᱚᱴᱚᱱᱟ ᱵᱚᱱ ᱧᱮᱞ ᱠᱮᱫᱟ, ᱚᱱᱟ ᱥᱟᱶ ᱥᱟᱶᱛᱮ ᱱᱤᱛᱚᱜ ᱟᱨᱦᱚᱸ ᱢᱤᱫ ᱜᱷᱚᱴᱚᱱᱟ ᱵᱚᱱ ᱧᱮᱞ ᱫᱟᱵᱚᱱ ᱥᱮ ᱟᱵᱚ ᱠᱚ ᱥᱟᱢᱟᱝ ᱨᱮ ᱦᱮᱡ ᱮᱱᱟ, ᱡᱟᱦᱟᱸ ᱫᱚ ᱦᱩᱭᱩᱜ ᱠᱟᱱᱟ ᱢᱤᱫᱴᱟᱝ ᱦᱟᱹᱛᱩᱲᱮ ᱰᱟᱠᱛᱟᱨ ᱢᱤᱫᱴᱟᱝ ᱟᱹᱫᱤᱵᱟᱹᱥᱤ ᱠᱩᱲᱤ ᱜᱤᱫᱽᱨᱟᱹᱭ ᱫᱷᱚᱨᱥᱚᱱ ᱠᱮᱫᱮᱭᱟ᱾ ᱟᱨ ᱱᱚᱣᱟ ᱥᱟᱱᱟᱢᱟᱜ ᱜᱮ ᱛᱮᱦᱮᱧ ᱱᱚᱣᱟ ᱵᱷᱤᱰᱤᱭᱳ ᱨᱤᱧ ᱞᱟᱹᱭ ᱟᱵᱚᱱᱟ, ᱱᱚᱣᱟ ᱜᱷᱚᱴᱚᱱᱟ ᱚᱠᱟᱨᱮ ᱦᱩᱭ ᱠᱟᱱᱟ, ᱛᱤᱥᱚᱜ ᱦᱩᱭ ᱠᱟᱱᱟ, ᱟᱨ ᱩᱱᱤ ᱦᱟᱹᱛᱩᱲᱮ ᱰᱟᱠᱛᱟᱨ ᱠᱚ ᱮᱨᱮᱥᱴ ᱠᱮᱫᱮᱭᱟ ᱥᱮ ᱵᱟᱠᱚ ᱮᱨᱮᱥᱴ ᱠᱮᱫᱮᱭᱟ, ᱱᱚᱣᱟ ᱥᱟᱱᱟᱢᱟᱜ ᱜᱮ ᱱᱚᱣᱟ ᱵᱷᱤᱰᱤᱭᱳ ᱨᱤᱧ ᱞᱟᱹᱭ ᱟᱵᱚᱱᱟ᱾ ᱟᱨ ᱚᱱᱟ ᱥᱟᱶ ᱥᱟᱶᱛᱮ ᱚᱱᱟ ᱵᱷᱤᱰᱤᱭᱳ ᱠᱞᱤᱯ ᱦᱚᱸᱧ ᱫᱮᱠᱷᱟᱣ ᱟᱵᱚᱱᱟ᱾ ᱟᱵᱚ ᱠᱚᱴᱷᱮᱱ ᱡᱟᱦᱟᱸ ᱵᱷᱤᱰᱤᱭᱳ ᱠᱞᱤᱯ ᱦᱮᱡ ᱟᱠᱟᱱᱟ, ᱱᱚᱣᱟ ᱵᱷᱤᱰᱤᱭᱳ ᱠᱞᱤᱯ ᱦᱚᱸᱧ ᱫᱮᱠᱷᱟᱣ ᱟᱵᱚᱱᱟ᱾ ᱛᱚ ᱢᱮᱱᱠᱷᱟᱱ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱨᱤᱡ ᱧᱮᱞ ᱞᱟᱹᱜᱤᱫ ᱥᱟᱱᱟᱢ ᱠᱚᱴᱷᱮᱱ ᱜᱮ ᱟᱨᱫᱟᱥ ᱛᱟᱦᱮᱱ ᱠᱟᱱᱟ᱾ ᱟᱨ ᱚᱱᱟ ᱥᱟᱶ ᱥᱟᱶᱛᱮ ᱱᱚᱣᱟ ᱵᱷᱤᱰᱤᱭᱳ ᱡᱟᱹᱥᱛᱤ ᱠᱷᱚᱱ ᱡᱟᱹᱥᱛᱤ ᱥᱮᱭᱟᱨ ᱛᱟᱵᱚᱱ ᱯᱮ, ᱟᱵᱚ ᱟᱹᱫᱤᱵᱟᱹᱥᱤ ᱥᱟᱱᱛᱟᱲ ᱠᱚ ᱡᱟᱛᱮ ᱠᱚ ᱡᱩᱢᱤᱫᱚᱜ ᱢᱟ ᱱᱚᱣᱟ ᱧᱮᱞ ᱠᱟᱛᱮ᱾ ᱛᱚ ᱢᱮᱱᱠᱷᱟᱱ ᱮᱦᱚᱵ ᱞᱮᱜᱮ ᱵᱚᱱ ᱛᱮᱦᱮᱧᱟᱜ ᱵᱷᱤᱰᱤᱭᱳ᱾ ᱠᱟᱛᱷᱟ ᱫᱚ ᱱᱚᱝᱠᱟ ᱠᱟᱱᱟ, ᱟᱨ ᱵᱟᱝ ᱱᱚᱣᱟ ᱢᱟᱢᱞᱟ ᱫᱚ ᱱᱚᱣᱟ ᱠᱟᱱᱟ, ᱯᱚᱥᱪᱤᱢ ᱵᱟᱝᱞᱟ ᱯᱚᱱᱚᱛ ᱨᱮᱱᱟᱜ ᱢᱟᱞᱫᱟ ᱡᱮᱞᱟ ᱨᱮᱱᱟᱜ ᱦᱚᱵᱤᱵᱽᱯᱩᱨ ᱛᱷᱟᱱᱟ ᱨᱮᱱᱟᱜ ᱢᱤᱫᱴᱟᱝ ᱟᱛᱳ ᱨᱮ ᱢᱤᱫᱴᱟᱝ ᱥᱟᱱᱛᱟᱲ ᱠᱩᱲᱤ ᱜᱤᱫᱽᱨᱟᱹ ᱥᱮ ᱢᱤᱫᱴᱟᱝ ᱟᱹᱫᱤᱵᱟᱹᱥᱤ ᱠᱩᱲᱤ ᱜᱤᱫᱽᱨᱟᱹ, ᱢᱤᱫᱴᱟᱝ ᱟᱹᱫᱤᱵᱟᱹᱥᱤ ᱠᱩᱲᱤ ᱜᱤᱫᱽᱨᱟᱹ ᱢᱤᱫᱴᱟᱝ ᱦᱟᱹᱛᱩᱲᱤ ᱰᱟᱠᱛᱟᱨ ᱫᱷᱚᱨᱥᱚᱱ ᱠᱮᱫᱮᱭᱟᱭ᱾ ᱜᱷᱚᱴᱚᱱᱟ ᱫᱚ ᱪᱮᱫ ᱞᱮᱠᱟ ᱦᱩᱭ ᱠᱟᱱᱟ? ᱩᱱᱤ ᱦᱟᱹᱛᱩᱲᱤ ᱰᱟᱠᱛᱟᱨ, ᱡᱟᱦᱟᱸᱭᱟᱜ ᱩᱢᱮᱨ ᱛᱟᱭ ᱫᱚ 53, ᱢᱟᱱᱮ 53 ᱵᱚᱪᱷᱚᱨ, ᱱᱩᱭ ᱦᱟᱹᱛᱩᱲᱤ ᱰᱟᱠᱛᱟᱨ ᱩᱱᱤ ᱠᱩᱲᱤ ᱜᱤᱫᱽᱨᱟᱹ ᱟᱡ ᱵᱟᱵᱟ ᱯᱨᱟᱭ ᱜᱮ ᱞᱟᱹᱭ ᱠᱮᱭᱟᱭ ᱡᱮ ᱟᱢᱤᱡ ᱠᱩᱲᱤ ᱜᱤᱫᱽᱨᱟᱹ ᱫᱚ ᱚᱞ ᱯᱟᱲᱦᱟᱣ ᱟᱠᱟᱱᱟᱭ, ᱩᱱᱤ ᱟᱢ ᱤᱧ ᱴᱷᱮᱱ ᱠᱩᱞᱮ ᱢᱮ, ᱱᱩᱭ ᱱᱚᱰᱮ ᱥᱤᱞᱟᱭᱤᱱᱥ ᱠᱚ, ᱢᱟᱱᱮ ᱤᱱᱡᱮᱠᱥᱮᱱ ᱠᱚ ᱪᱮᱫ ᱞᱮᱠᱟ ᱛᱮᱠᱚ ᱮᱢᱟ ᱠᱚᱣᱟ ᱥᱮᱞᱟᱭᱤᱱ ᱠᱚ ᱪᱮᱫ ᱞᱮᱠᱟ ᱠᱟᱛᱮ ᱠᱚ ᱮᱢᱟ ᱠᱚᱣᱟ, ᱟᱨ ᱵᱟᱝ ᱯᱨᱟᱛᱷᱚᱢᱤᱠ ᱴᱨᱤᱴᱢᱮᱱᱴ ᱞᱟᱹᱜᱤᱫ ᱛᱮ, ᱢᱟᱱᱮ ᱯᱷᱟᱥᱴ ᱮᱰ ᱴᱨᱤᱴᱢᱮᱱᱴ ᱞᱟᱹᱜᱤᱫ ᱡᱟᱦᱟᱸ ᱡᱟᱦᱟᱸ ᱞᱮᱠᱟ ᱵᱷᱟᱵᱽ ᱠᱟᱹᱢᱤ ᱦᱩᱭᱩᱜᱼᱟ, ᱱᱚᱣᱟ ᱠᱟᱹᱢᱤ ᱠᱚ ᱠᱤᱪᱷᱩᱧ ᱥᱮᱬᱟᱣᱟᱭᱟ᱾ ᱟᱨ ᱚᱱᱟ ᱞᱮᱠᱟᱛᱮ ᱩᱱᱤ ᱯᱨᱟᱭ ᱜᱮᱠᱚ ᱞᱟᱹᱭ ᱠᱮᱭᱟ ᱡᱮ, "ᱠᱳᱞᱮ ᱢᱮ, ᱠᱳᱞᱮ ᱢᱮ᱾" ᱟᱨ ᱚᱱᱟ ᱞᱮᱠᱟᱛᱮ ᱪᱟᱞᱟᱣᱮᱱ ᱵᱩᱫᱷᱵᱟᱨ ᱩᱱᱤ ᱦᱟᱹᱛᱩᱲᱤ ᱰᱟᱠᱛᱟᱨ ᱧᱤᱫᱟᱹ ᱤᱱᱠᱟᱹ 7ᱴᱟ ᱥᱮᱫ ᱮ ᱯᱷᱳᱱ ᱠᱮᱫᱟᱭ, ᱡᱟᱦᱟᱸ ᱚᱠᱛᱚ ᱫᱚ ᱟᱭᱟᱜ ᱪᱮᱢᱵᱟᱨ ᱨᱮ ᱚᱠᱚᱭ ᱦᱚᱲ ᱦᱚᱸ ᱵᱟᱠᱚ ᱛᱟᱦᱮᱸ ᱠᱟᱱᱟ, ᱚᱠᱚᱭ ᱨᱳᱜᱤ ᱦᱚᱸ ᱵᱟᱠᱚ ᱛᱟᱦᱮᱸ ᱠᱟᱱᱟ ᱠᱚ᱾ ᱟᱨ ᱚᱱᱟ ᱞᱮᱠᱟᱛᱮ ᱩᱱᱤ ᱠᱩᱲᱤ ᱜᱤᱫᱽᱨᱟᱹ ᱫᱚ ᱟᱡ ᱵᱟᱵᱟᱭ ᱠᱳᱞ ᱠᱮᱫᱮᱭᱟᱭ ᱩᱱᱤ ᱦᱟᱹᱛᱩᱲᱤ ᱰᱟᱠᱛᱟᱨ ᱴᱷᱮᱱ ᱠᱟᱹᱢᱤ ᱥᱮᱬᱟ ᱞᱟᱹᱜᱤᱫ ᱛᱮ, ᱪᱮᱫ ᱞᱮᱠᱟᱛᱮ ᱥᱮᱞᱟᱭᱤᱱ ᱠᱚ ᱮᱢᱟ ᱠᱚ, ᱪᱮᱫ ᱞᱮᱠᱟᱛᱮ ᱠᱚ ᱤᱧᱡᱮᱠᱥᱮᱱ ᱠᱚᱣᱟ ᱠᱚ, ᱟᱨᱚ ᱱᱤᱝᱠᱟᱹᱱᱟᱜ ᱰᱟᱠᱛᱟᱨ ᱟᱹᱰᱤ ᱟᱭᱢᱟ ᱠᱟᱹᱢᱤ ᱢᱮᱱᱟᱜᱼᱟ᱾ ᱱᱚᱣᱟ ᱠᱚ ᱤᱫᱤ ᱠᱟᱛᱮ ᱥᱮᱬᱟ ᱞᱟᱹᱜᱤᱫ ᱛᱮ ᱵᱟᱝ ᱠᱟᱹᱢᱤ ᱥᱮᱬᱟ ᱞᱟᱹᱜᱤᱫ ᱛᱮ ᱩᱱᱤ ᱫᱚ ᱚᱸᱰᱮ ᱠᱚ ᱠᱳᱞ ᱞᱮᱫᱮᱭᱟ ᱠᱚ᱾ ᱢᱮᱱᱠᱷᱟᱱ ᱡᱚᱠᱷᱚᱱ ᱠᱷᱟᱱ ᱚᱸᱰᱮ ᱪᱟᱞᱟᱣ ᱮᱱᱟᱭ ᱟᱨ ᱪᱟᱞᱟᱣ ᱠᱟᱛᱮ ᱥᱟᱱᱟᱢᱟᱜ ᱚᱲᱟᱜ ᱫᱩᱣᱟᱹᱨ ᱥᱤᱧ ᱯᱚᱴᱚᱢ ᱠᱮᱫᱟᱭ᱾ ᱥᱤᱧ ᱯᱚᱴᱚᱢ ᱠᱟᱛᱮ ᱩᱱᱤ ᱪᱮᱛᱟᱱ ᱨᱮ ᱵᱮᱵᱟᱹᱲᱤᱡ ᱱᱟᱦᱟᱪᱟᱨ ᱚᱛᱛᱟᱪᱟᱨᱮ ᱠᱟᱹᱢᱤ ᱠᱮᱫᱟ, ᱡᱟᱦᱟᱸ ᱫᱚ ᱦᱩᱭᱩᱜ ᱠᱟᱱᱟ ᱡᱳᱨ ᱡᱚᱵᱚᱥᱛᱤ ᱛᱮ ᱱᱤᱝᱠᱟᱹᱱᱟᱜ ᱠᱟᱹᱢᱤ ᱠᱚᱨᱟᱣ ᱠᱮᱫᱟ᱾ ᱟᱨ ᱤᱱᱠᱟᱹᱱᱟᱜ ᱜᱮ ᱚᱵᱷᱤᱡᱳᱜᱽ ᱛᱟᱞᱟᱛᱮ ᱟᱨ ᱱᱤᱝᱠᱟᱹᱱᱟᱜ ᱜᱮ ᱱᱤᱛᱚᱜ ᱠᱚ ᱚᱵᱷᱤᱡᱳᱜᱽ ᱠᱮᱫᱟ, ᱡᱟᱦᱟᱸᱭ ᱠᱩᱲᱤ ᱜᱤᱫᱽᱨᱟᱹᱭ ᱱᱟᱦᱟᱪᱟᱨ ᱦᱚᱪᱚ ᱟᱠᱟᱱᱟ ᱩᱱᱤ ᱨᱮᱱ ᱚᱲᱟᱜ ᱦᱚᱲ ᱠᱚ᱾ ᱟᱨ ᱚᱱᱟ ᱞᱮᱠᱟᱛᱮ ᱱᱤᱛᱚᱜ ᱦᱚᱵᱤᱵᱽᱯᱩᱨ ᱛᱷᱟᱱᱟ ᱨᱮ ᱚᱞ ᱛᱚᱞ ᱛᱟᱞᱟᱛᱮ ᱢᱤᱫᱴᱟᱝ ᱠᱚᱢᱯᱞᱮᱱ ᱥᱮ FIR ᱦᱚᱸᱠᱚ ᱮᱢ ᱟᱠᱟᱫᱟ ᱠᱚ᱾ ᱟᱨ ᱚᱱᱟ ᱞᱮᱠᱟᱛᱮ ᱩᱱᱤ 53 ᱵᱚᱪᱷᱚᱨ ᱨᱮᱱ ᱦᱟᱹᱛᱩᱲᱤ ᱰᱟᱠᱛᱟᱨ ᱱᱩᱭ ᱦᱚᱸᱠᱚ ᱮᱨᱮᱥᱴ ᱠᱟᱫᱮᱭᱟ᱾ ᱟᱨ ᱱᱚᱣᱟ ᱜᱷᱚᱴᱚᱱ ᱫᱚ ᱜᱷᱚᱴᱟᱣ ᱠᱟᱱᱟ ᱪᱟᱞᱟᱣᱮᱱ ᱵᱩᱫᱷᱵᱟᱨ ᱟᱨ ᱥᱩᱠᱨᱚᱵᱟᱨ, ᱪᱟᱞᱟᱣᱮᱱ ᱥᱩᱠᱨᱚᱵᱟᱨ ᱦᱤᱞᱳᱜ ᱩᱱᱤ ᱦᱟᱹᱛᱩᱲᱤ ᱰᱟᱠᱛᱟᱨ ᱫᱚᱠᱚ ᱮᱨᱮᱥᱴ ᱠᱮᱫᱮᱭᱟ ᱠᱚ᱾ ᱟᱨ ᱚᱱᱟ ᱯᱚᱨᱮ ᱱᱤᱛᱚᱜ ᱩᱱᱤ ᱠᱩᱲᱤ ᱜᱤᱫᱽᱨᱟᱹᱣᱟᱜ ᱫᱚ ᱢᱮᱰᱤᱠᱮᱞ ᱴᱮᱥᱴ ᱪᱟᱞᱟᱜ ᱠᱟᱱᱟ᱾ ᱟᱨ ᱚᱱᱟ ᱞᱮᱠᱟᱛᱮ ᱩᱱᱤ ᱫᱚ ᱪᱤᱠᱤᱛᱥᱟᱭ ᱠᱟᱱᱟ ᱠᱚ, ᱡᱟᱛᱮ ᱱᱟᱭ ᱱᱟᱯᱟᱭᱮ ᱛᱟᱦᱮᱸ ᱫᱟᱲᱮᱭᱟᱜ ᱢᱟ, ᱚᱱᱟ ᱠᱷᱟᱹᱛᱤᱨ ᱩᱱᱤᱭᱟᱜ ᱴᱨᱤᱴᱢᱮᱱᱴ ᱥᱮ ᱪᱤᱠᱤᱛᱥᱟ ᱦᱚᱸ ᱪᱟᱞᱟᱜ ᱠᱟᱱ ᱛᱟᱭᱟ᱾ ᱟᱨ ᱜᱷᱚᱴᱚᱱᱟ ᱪᱮᱫ ᱞᱮᱠᱟ ᱦᱩᱭ ᱞᱮᱱᱟ, ᱪᱮᱫ ᱞᱮᱠᱟ ᱵᱷᱟᱵᱽᱛᱮ ᱵᱟᱝ ᱩᱱᱤ ᱦᱟᱹᱛᱩᱲᱤ ᱰᱟᱠᱛᱚᱨ ᱴᱷᱮᱱᱮ ᱪᱟᱞᱟᱣ ᱮᱱᱟ ᱩᱱᱤ ᱠᱩᱲᱤ ᱜᱤᱫᱽᱨᱟᱹ, ᱱᱚᱣᱟ ᱤᱫᱤ ᱠᱟᱛᱮ ᱢᱤᱫᱴᱟᱝ ᱵᱷᱤᱰᱤᱭᱳ ᱠᱞᱤᱯ ᱟᱵᱚ ᱧᱮᱞ ᱛᱟᱵᱚᱱ ᱯᱮ᱾ ᱛᱟᱨᱯᱚᱨᱮ ᱱᱚᱣᱟ ᱵᱷᱤᱰᱤᱭᱳ ᱨᱮᱱᱟᱜ ᱟᱨᱦᱚᱸ ᱞᱟᱦᱟ ᱥᱮᱫ ᱜᱟᱞᱚᱪ ᱜᱟᱯᱟᱞᱢᱟᱨᱟᱣ ᱞᱟᱹᱜᱤᱫ ᱵᱚᱱ ᱪᱟᱞᱟᱜ ᱟᱵᱚᱱ᱾ ᱛᱚ ᱢᱮᱱᱠᱷᱟᱱ ᱥᱟᱶᱨᱮ ᱛᱟᱦᱮᱱ ᱛᱟᱵᱚᱱ ᱯᱮ, ᱥᱚᱸᱜᱮ ᱨᱮ ᱛᱟᱦᱮᱱ ᱛᱟᱵᱚᱱ ᱯᱮ᱾ ᱱᱚᱣᱟ ᱵᱷᱤᱰᱤᱭᱳ ᱠᱞᱤᱯ ᱧᱮᱞ ᱥᱟᱶ ᱥᱟᱶᱛᱮ ᱟᱨᱦᱚᱸ ᱱᱚᱣᱟ ᱜᱟᱞᱚᱪ ᱜᱟᱯᱟᱞᱢᱟᱨᱟᱣ ᱨᱮᱵᱚᱱ ᱦᱤᱡᱩᱜ ᱟᱵᱚᱱ ᱛᱮᱦᱮᱧᱟᱜ ᱱᱚᱣᱟ ᱵᱷᱤᱰᱤᱭᱳ ᱨᱮ᱾ আরজিকর কাণ্ডে প্রতিবাদ, বিক্ষোভ, তোলপাড়ের আবহে আদিবাসী নাবালিকা ছাত্রীকে ধর্ষণের অভিযোগ উঠল মালদায়। আর এই ঘটনাকে ঘিরে তীব্র সংঘাতে জড়ালো তৃণমূল ও বিজেপি। 15 বছরের একটা নাবালিকা আদিবাসী মেয়েকে 53 বছরের একজন বয়স্ক মানুষ তাকে রেপ করেছেন। সে বিজেপি করে, গত লোকসভা ভোটে সাংসদ হয়ে সে ভোট প্রচার করেছে এবং সে টোটালি বিজেপি। ডাক্তার কি পার্টি করে আমার দেখার নেই, পার্টির সঙ্গে কি আছে, এটার সঙ্গে একটা সামাজিক অসামাজিক কাজের সঙ্গে যুক্ত আছে। এই ঘটনাকে ঘিরে চাঞ্চল্য ছড়িয়েছে হবিবপুর থানা এলাকায়। অভিযোগ, বুধবার বিকেলে মেডিকেল প্রশিক্ষণ দেওয়ার নাম করে বাড়িতে ডেকে ওই আদিবাসী স্কুল ছাত্রীকে ধর্ষণ করে স্থানীয় এক হাতুড়ে। সেলেন চালা আর ইঞ্জেকশন দেওয়া। আমার মেয়েকে 6 মাসের আগে থেকে আমাকে বলতো, 6 মাসের আগে থেকে ওই ডাক্তার আমাকে বলতো যে আপনার মেয়ে আমাকে দেন, তোমার মেয়ে নিজের মতো শিখাবো। থানায় অভিযোগ করেছি, আমি শাস্তি চাইছি। নাবালিকার পরিবারের অভিযোগের ভিত্তিতে ইতিমধ্যে অভিযুক্ত হাতুড়েকে গ্রেফতার করেছে পুলিশ। বাড়িতে ডেকে নাবালিকাকে ধর্ষণের অভিযোগ, ধর্ষণের অভিযোগ হাতুড়ে চিকিৎসকের বিরুদ্ধে। হাতুড়ে চিকিৎসককে গ্রেফতার করেছে পুলিশ। হবিবপুর থানায় নাবালিকার পরিবারের তরফে অভিযোগ দায়ের হয়েছে। অভয়াকে ধর্ষণ করে খুনের ঘটনা, যে নৃশংস ঘটনায় প্রতিবাদে সরব হয়েছে গোটা দেশ, রাজ্যের নারী নিরাপত্তা নিয়ে প্রশ্ন উঠেছে এবং সেই ঘটনার মাঝেই আবারও একবার ধর্ষণের অভিযোগ উঠে আসছে। মালদহের হবিবপুরে নাবালিকাকে ধর্ষণের অভিযোগ, বাড়িতে ডেকে নাবালিকাকে ধর্ষণের অভিযোগ, ধর্ষণের অভিযোগ হাতুড়ে চিকিৎসকদের বিরুদ্ধে। এই ঘটনায় গ্রেপ্তার করা হয়েছে ওই চিকিৎসককে। নাবালিকার বাবা এবং স্থানীয় বাসিন্দারা কি বলছেন এই ঘটনায়, শুনুন। কোয়াক ডাক্তার আমার মেয়েকে শিক্ষানোর জন্য, সেলেন চালা আর ইঞ্জেকশন দেওয়া, এইটা শিক্ষার জন্য আমার মেয়েকে মানে 6 মাসের আগে থেকে আমাকে বলতো, আপনার মেয়ে আমাকে দেন, সেই মেয়ে আমি তোমার মেয়ে নিজের মতো শিখাবো, নিজের মতো শিখাবো। আর আমিও সেই বিশ্বাস করে দিয়েছিলাম। রাত্রি 7টার সময়, রাত্রি 7টার সময় আমার মেয়ে উনি ডাকে। ওর কাছে কোনো পেশেন্ট টেশেন্ট কিছু ছিল না, কিন্তু ওকে একাই ফোন করে ডেকেছিল। বেটি আমাকে বলছে, বাবা, তুমি আমাকে মেরে ফেলার জন্য হসপিটাল, ডাক্তারের কাছে পাঠিয়েছো? কি হয়েছে বেটি, বলো না। বেটি বলছে, বাবা আমাকে এরকম করলো। কি করেছে? আমাকে ঘরে যখন ঢুকাইলো, ঘরে ঢুকাইয়ে দরজা ফরজা সব বন্ধ করে দিয়েছে। হ্যাঁ, খারাপ কাজ করেছে। আমি শাস্তি চাই যে কেন আমার মেয়েকে এরকম অপরাধী করেছে। হচ্ছে গতকাল বলতে 7টা, 7:30টার সময় এক কোয়াক ডাক্তার এক প্রতিবেশী মহিলাকে, ওই বাচ্চা মেয়েকে, তাকে কাজ শিখিয়ে দিয়ে বলে প্রলোভন দেয়। কিন্তু গতকাল সন্ধ্যার সময় তাকে ডেকে নেয় ফোনে। সেই সময় চেম্বারে, ওই কোয়াক ডাক্তার চেম্বারে কেউ ছিল না। সেই সময় মেয়েটাকে একটা ঘরে ঢুকিয়ে জবরদস্তি কিছু করেছে। তারপর পাড়াপড়শি জড়ো হয়ে যায়। সেই সময় আমি উপস্থিত ছিলাম না। যখন ওনারা থানায় আসে, তখন আমাকে বললো যে থানায় যেতে হবে। এই থানায় এসে আমরা একটা কমপ্লেন করে গেছি গত রাত্রে। ᱱᱚᱜᱼᱚᱭ ᱡᱟᱦᱟᱸ ᱵᱷᱤᱰᱤᱭᱳ ᱠᱞᱤᱯ ᱯᱮ ᱧᱮᱞ ᱠᱮᱫ ᱛᱟᱵᱚᱱᱟ ᱯᱮ, ᱱᱚᱣᱟ ᱵᱷᱤᱰᱤᱭᱳ ᱠᱞᱤᱯ ᱧᱮᱞ ᱠᱟᱛᱮ ᱟᱯᱮ ᱯᱩᱥᱴᱟᱹ ᱯᱩᱥᱴᱤ ᱯᱷᱟᱨᱪᱟ ᱯᱷᱟᱨᱪᱤ ᱯᱮ ᱵᱩᱡᱽ ᱫᱟᱲᱮᱭᱟᱫᱟ ᱜᱷᱚᱴᱚᱱ ᱫᱚ ᱪᱮᱫ ᱞᱮᱠᱟᱛᱮ ᱦᱩᱭ ᱞᱮᱱᱟ᱾ ᱟᱨ ᱚᱱᱟ ᱜᱷᱚᱴᱚᱱᱟ ᱨᱮ ᱡᱟᱦᱟᱸᱭ ᱦᱟᱹᱛᱩᱲᱤ ᱰᱟᱠᱛᱟᱨ ᱮ ᱛᱟᱦᱮᱸ ᱠᱟᱱᱟᱭ, ᱱᱩᱭ ᱦᱚᱸ ᱱᱤᱛᱚᱜ ᱡᱟᱦᱟᱸ ᱞᱮᱠᱟ ᱠᱚ ᱮᱨᱮᱥᱴ ᱠᱟᱫᱮᱭᱟ ᱠᱚ, ᱟᱨ ᱚᱱᱟ ᱞᱮᱠᱟᱛᱮ ᱱᱤᱛᱚᱜ ᱡᱟᱦᱟᱸ ᱞᱮᱠᱟ ᱯᱩᱞᱤᱥ ᱯᱨᱚᱥᱟᱥᱚᱱ ᱠᱚ ᱮᱨᱮᱥᱴ ᱠᱟᱫᱮᱭᱟ, ᱟᱨ ᱚᱱᱟ ᱞᱮᱠᱟᱛᱮ ᱱᱤᱛᱚᱜ ᱟᱵᱚ ᱟᱭᱤᱱ ᱪᱮᱛᱟᱱ ᱨᱮ ᱡᱟᱦᱟᱸ ᱞᱮᱠᱟ ᱯᱟᱹᱛᱭᱟᱹᱣ ᱢᱮᱱᱟᱜ ᱛᱟᱵᱚᱱᱟ, ᱟᱨ ᱚᱱᱟ ᱞᱮᱠᱟᱛᱮ ᱵᱤᱪᱟᱹᱨ ᱟᱪᱟᱨ ᱠᱟᱛᱮ ᱪᱮᱫ ᱞᱮᱠᱟᱱᱟᱜ ᱥᱟᱥᱮᱛ ᱠᱚ ᱮᱢᱟᱭ ᱠᱟᱱᱟ, ᱪᱮᱫ ᱞᱮᱠᱟᱱᱟᱜ ᱥᱟᱹᱥᱛᱤ ᱠᱚ ᱮᱢᱟᱭ ᱠᱟᱱᱟ ᱠᱚ, ᱚᱱᱟ ᱫᱚ ᱥᱚᱢᱯᱩᱨᱱᱚ ᱟᱵᱚ ᱠᱳᱨᱴ ᱪᱮᱛᱟᱱ ᱨᱮ ᱱᱤᱨᱵᱷᱚᱨ ᱛᱟᱦᱮᱸ ᱦᱩᱭ ᱟᱵᱚᱱᱟ᱾ ᱪᱮᱫᱟᱜ ᱥᱮ ᱟᱵᱚ ᱟᱭᱤᱱ ᱪᱮᱛᱟᱱ ᱨᱮ ᱥᱟᱱᱟᱢ ᱦᱚᱲᱟᱜ ᱜᱮ ᱯᱟᱹᱛᱭᱟᱹᱣ ᱢᱮᱱᱟᱜ ᱛᱟᱵᱚᱱᱟ᱾ ᱱᱤᱦᱟᱹᱛ ᱩᱱᱤ ᱫᱳᱥᱤᱫᱟᱨ ᱫᱚ ᱡᱚᱛᱷᱟᱛ ᱠᱷᱚᱱᱟᱜ ᱡᱚᱛᱷᱟᱛ ᱥᱟᱹᱥᱛᱤ ᱫᱚ ᱯᱟᱞᱮᱱ ᱠᱚ ᱮᱢᱟᱭ ᱜᱮᱭᱟ ᱠᱚ᱾ ᱟᱨ ᱚᱱᱟ ᱞᱮᱠᱟᱛᱮ ᱛᱮᱦᱮᱧ ᱱᱚᱜᱼᱚᱭ ᱡᱟᱦᱟᱸ ᱜᱷᱚᱴᱚᱱᱟ, ᱠᱳᱞᱠᱟᱛᱟ ᱟᱨᱡᱤ ᱠᱚᱨ ᱢᱮᱰᱤᱠᱮᱞ ᱠᱚᱞᱮᱡᱽ ᱨᱮᱱᱟᱜ ᱡᱟᱦᱟᱸ ᱜᱷᱚᱴᱚᱱᱟ, ᱱᱚᱣᱟ ᱜᱷᱚᱴᱚᱱᱟ ᱦᱩᱭ ᱯᱚᱨᱮ ᱢᱤᱫᱴᱟᱝ ᱯᱚᱨ ᱢᱤᱫᱴᱟᱝ ᱡᱟᱦᱟᱸ ᱞᱮᱠᱟ ᱜᱷᱚᱴᱚᱱᱟ ᱟᱹᱫᱤᱵᱟᱹᱥᱤ ᱠᱩᱲᱤ ᱜᱤᱫᱽᱨᱟᱹ ᱠᱚ ᱪᱮᱛᱟᱱ ᱨᱮ ᱦᱩᱭᱩᱜ ᱠᱟᱱᱟ, ᱨᱮᱯ, ᱫᱷᱚᱨᱥᱚᱱ, ᱱᱟᱦᱟᱪᱟᱨ, ᱚᱛᱛᱟᱪᱟᱨ ᱡᱟᱦᱟᱸ ᱞᱮᱠᱟ ᱜᱷᱚᱴᱚᱱᱟ ᱜᱷᱚᱴᱟᱜ ᱠᱟᱱᱟ, ᱱᱚᱣᱟ ᱫᱚ ᱥᱟᱹᱨᱤᱜᱮ ᱢᱤᱫᱴᱟᱝ ᱦᱟᱦᱟᱲᱟᱜ ᱨᱮᱱᱟᱜ ᱢᱤᱫᱴᱟᱝ ᱜᱷᱚᱴᱚᱱᱟ᱾ ᱱᱚᱣᱟ ᱜᱷᱚᱴᱚᱱᱟ ᱠᱚ ᱧᱮᱞ ᱠᱟᱛᱮ, ᱱᱚᱣᱟ ᱜᱷᱚᱴᱚᱱᱟ ᱠᱚ ᱟᱸᱡᱚᱢ ᱠᱟᱛᱮ ᱛᱮᱦᱮᱧ ᱢᱤᱫᱴᱟᱝ ᱠᱟᱛᱷᱟ ᱠᱩᱠᱞᱤ ᱦᱤᱡᱩᱜ ᱠᱟᱱᱟ ᱡᱮ ᱛᱮᱦᱮᱧ ᱟᱵᱚ ᱚᱠᱟᱨᱮ ᱢᱮᱱᱟᱜ ᱵᱚᱱᱟ ᱟᱨ ᱪᱤᱠᱟᱹᱛᱮ ᱵᱟᱝ ᱛᱮᱦᱮᱧ ᱟᱵᱚ ᱵᱚᱱ ᱵᱟᱧᱪᱟᱜ ᱟᱵᱚᱱ, ᱪᱮᱫ ᱞᱮᱠᱟᱛᱮ ᱵᱚᱱ ᱛᱟᱦᱮᱸ ᱞᱮᱱᱠᱷᱟᱱ ᱟᱵᱚ ᱵᱚᱱ ᱵᱟᱧᱪᱟᱜᱼᱟ, ᱟᱨ ᱪᱮᱫ ᱞᱮᱠᱟ ᱛᱮᱜᱮ ᱵᱟᱝ ᱟᱵᱚᱣᱟᱜ ᱱᱤᱝᱠᱟᱹᱱᱟᱜ ᱥᱚᱢᱚᱥᱥᱟ ᱠᱷᱚᱱᱟᱜ ᱟᱵᱚ ᱯᱟᱨᱟᱝᱜᱚᱛ ᱵᱚᱱ ᱧᱟᱢᱟ ᱵᱚᱱ᱾ ᱡᱟᱦᱟᱸ ᱫᱚ ᱩᱱᱫᱤᱱ ᱟᱵᱚ ᱵᱚᱱ ᱧᱮᱞ ᱟᱠᱟᱫᱟ, ᱱᱤᱝᱠᱟᱹᱱᱟᱜ ᱜᱷᱚᱴᱚᱱᱟ ᱫᱚ ᱠᱷᱩᱵ ᱠᱚᱢ ᱜᱮ ᱦᱩᱭᱩᱜ ᱠᱟᱱ ᱛᱟᱦᱮᱸᱫ, ᱢᱮᱱᱠᱷᱟᱱ ᱛᱮᱦᱮᱧ ᱱᱚᱣᱟ ᱜᱷᱚᱴᱚᱱᱟ ᱫᱚ ᱡᱟᱹᱥᱛᱤ ᱠᱷᱚᱱ ᱡᱟᱹᱥᱛᱤ ᱟᱨᱦᱚᱸ ᱡᱟᱹᱥᱛᱤ ᱪᱟᱞᱟᱜ ᱠᱟᱱᱟ ᱫᱤᱱ ᱠᱮ ᱫᱤᱱ᱾ ᱢᱮᱱᱠᱷᱟᱱ ᱛᱮᱦᱮᱧ ᱠᱩᱠᱞᱤ ᱦᱤᱡᱩᱜ ᱠᱟᱱᱟ, ᱪᱮᱫ ᱠᱷᱟᱹᱛᱤᱨ, ᱪᱮᱫᱟᱜ ᱛᱮᱦᱮᱧ ᱱᱤᱝᱠᱟᱹᱱᱟᱜ ᱜᱷᱚᱴᱚᱱᱟ ᱵᱟᱨ ᱵᱟᱨ ᱜᱷᱚᱴᱚᱱᱟ ᱜᱷᱚᱴᱟᱜ ᱠᱟᱱᱟ ᱟᱵᱚ ᱠᱚ ᱛᱟᱞᱟᱨᱮ, ᱟᱵᱚ ᱠᱚ ᱥᱟᱢᱟᱝ ᱨᱮ ᱱᱤᱝᱠᱟᱹᱱᱟᱜ ᱜᱷᱚᱴᱚᱱᱟ? ᱛᱟᱦᱚᱞᱮ ᱠᱤ ᱛᱮᱦᱮᱧ ᱟᱵᱚ ᱟᱹᱫᱤᱵᱟᱹᱥᱤ ᱠᱚ ᱢᱤᱫ ᱡᱩᱢᱤᱫ ᱵᱟᱹᱱᱩᱜ ᱵᱚᱱᱟ? ᱛᱮᱦᱮᱧ ᱟᱹᱫᱤᱵᱟᱹᱥᱤ ᱠᱚ ᱢᱤᱫ ᱰᱟᱦᱟᱨ ᱛᱮ ᱵᱟᱵᱚᱱ ᱛᱟᱲᱟᱢ ᱮᱫᱟ? ᱟᱨ ᱵᱟᱝ ᱟᱹᱫᱤᱵᱟᱹᱥᱤ ᱠᱚᱣᱟᱜ ᱫᱩᱨᱵᱚᱞ ᱯᱚᱭᱮᱱᱴ ᱠᱚ ᱵᱟᱲᱟᱭ ᱟᱠᱟᱫ ᱛᱟᱵᱚᱱᱟ, ᱟᱨ ᱚᱱᱟ ᱠᱷᱟᱹᱛᱤᱨ ᱛᱮ ᱛᱮᱦᱮᱧ ᱢᱤᱫᱴᱟᱝ ᱯᱚᱨ ᱢᱤᱫᱴᱟᱝ ᱜᱷᱚᱴᱚᱱᱟ ᱜᱷᱚᱴᱟᱣ ᱪᱟᱞᱟᱜ ᱠᱟᱱᱟ ᱫᱤᱱ ᱠᱮ ᱫᱤᱱ, ᱡᱟᱦᱟᱸ ᱫᱚ ᱦᱩᱭᱩᱜ ᱠᱟᱱᱟ ᱥᱩᱫᱷᱩ ᱟᱹᱫᱤᱵᱟᱹᱥᱤ ᱠᱚ ᱪᱮᱛᱟᱱ ᱨᱮᱜᱮ᱾ ᱢᱮᱱᱠᱷᱟᱱ ᱟᱨ ᱛᱤᱱᱟᱹᱜ ᱫᱤᱱ ᱱᱤᱝᱠᱟᱹᱱᱟᱜ ᱜᱷᱚᱴᱚᱱᱟ ᱠᱚ ᱧᱮᱞ ᱠᱟᱛᱮ ᱟᱵᱚ ᱡᱟᱹᱯᱤᱫ ᱛᱷᱤᱨ ᱨᱮᱵᱚᱱ ᱛᱟᱦᱮᱱᱟᱵᱚᱱ? ᱡᱩᱢᱤᱫ ᱨᱮᱱᱟᱜ ᱛᱮᱦᱮᱧ ᱞᱟᱹᱠᱛᱤ ᱯᱟᱲᱟᱣ ᱟᱠᱟᱫ ᱵᱚᱱᱟ᱾ ᱛᱮᱦᱮᱧ ᱟᱵᱚ ᱡᱩᱢᱤᱫ ᱠᱟᱛᱮᱫ ᱞᱟᱹᱲᱦᱟᱹᱭ ᱨᱮᱱᱟᱜ ᱞᱟᱹᱠᱛᱤ ᱯᱟᱲᱟᱣ ᱟᱠᱟᱫ ᱵᱚᱱᱟ᱾ ᱛᱮᱦᱮᱧ ᱟᱵᱚ ᱞᱟᱹᱲᱦᱟᱹᱭ ᱠᱟᱛᱮᱫ ᱵᱟᱧᱪᱟᱣ ᱨᱮᱱᱟᱜ ᱞᱟᱹᱠᱛᱤ ᱯᱟᱲᱟᱣ ᱟᱠᱟᱫ ᱵᱚᱱᱟ᱾ ᱟᱨ ᱚᱱᱟ ᱠᱷᱟᱹᱛᱤᱨ ᱛᱮᱦᱮᱧ ᱥᱟᱱᱟᱢᱟᱜ ᱦᱤᱥᱟᱹ ᱥᱩᱭᱟᱹ ᱦᱤᱲᱤᱧ ᱠᱟᱛᱮᱫ ᱡᱩᱢᱤᱫ ᱨᱮᱱᱟᱜ ᱞᱟᱹᱠᱛᱤ ᱯᱟᱲᱟᱣ ᱟᱠᱟᱫ ᱵᱚᱱᱟ᱾ ᱟᱨ ᱵᱟᱝᱠᱷᱟᱱ ᱢᱤᱫᱴᱟᱝ ᱯᱚᱨ ᱢᱤᱫᱴᱟᱝ ᱫᱤᱱ ᱠᱮ ᱫᱤᱱ ᱱᱤᱝᱠᱟᱹᱱᱟᱜ ᱜᱷᱚᱴᱚᱱᱟ ᱜᱷᱚᱴᱟᱣ ᱪᱟᱞᱟᱜᱼᱟ ᱟᱨ ᱟᱹᱫᱤᱵᱟᱹᱥᱤ ᱠᱚᱵᱚᱱ ᱱᱟᱦᱟᱪᱟᱨ ᱦᱚᱪᱚᱜ ᱜᱮᱭᱟ ᱫᱤᱱ ᱠᱮ ᱫᱤᱱ᱾ ᱱᱚᱝᱠᱟᱱᱟᱜ ᱜᱮ ᱛᱮᱦᱮᱧ ᱢᱤᱫ ᱢᱟᱨᱟᱝ ᱦᱚᱭ ᱵᱟᱱᱰᱳ ᱫᱟᱨᱟᱭ ᱠᱟᱱᱟ᱾ ᱛᱚ ᱢᱮᱱᱠᱷᱟᱱ ᱛᱮᱦᱮᱧᱟᱜ ᱱᱚᱣᱟ ᱵᱷᱤᱰᱤᱭᱳ ᱤᱫᱤ ᱠᱟᱛᱮ ᱟᱯᱮᱭᱟᱜ ᱫᱟᱢᱟᱱ ᱫᱤᱥ ᱦᱩᱫᱤᱥ ᱠᱟᱛᱷᱟ ᱠᱚ ᱱᱚᱣᱟ ᱵᱷᱤᱰᱤᱭᱳ ᱨᱮᱱᱟᱜ ᱠᱚᱢᱮᱱᱴ ᱵᱚᱠᱥ ᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱛᱮᱦᱮᱧᱟᱜ ᱱᱚᱣᱟ ᱵᱷᱤᱰᱤᱭᱳ ᱧᱮᱞ ᱥᱟᱶ ᱥᱟᱶᱛᱮ ᱟᱯᱮ ᱨᱮᱱ ᱜᱟᱛᱮ ᱠᱚᱦᱚᱸ ᱥᱮᱭᱟᱨ ᱟᱠᱚ ᱯᱮ, ᱡᱟᱛᱮ ᱟᱵᱚ ᱵᱚᱱ ᱡᱩᱢᱤᱫ ᱫᱟᱲᱮᱭᱟᱜ ᱢᱟ, ᱡᱟᱛᱮ ᱟᱵᱚ ᱵᱚᱱ ᱞᱟᱹᱲᱦᱟᱹᱭ ᱫᱟᱲᱮᱭᱟᱜ ᱢᱟ᱾ ᱟᱨ ᱚᱱᱟ ᱥᱟᱶ ᱥᱟᱶᱛᱮ ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾ ᱛᱚ ᱢᱮᱱᱠᱷᱟᱱ ᱟᱨᱦᱚᱸ ᱢᱤᱫ ᱱᱟᱣᱟ ᱵᱷᱤᱰᱤᱭᱳ ᱠᱚ ᱟᱛᱮ ᱧᱟᱯᱟᱢ ᱟᱵᱚᱱ ᱛᱟᱭᱚᱢ ᱫᱟᱨᱟᱢ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱡᱚᱦᱟᱨ᱾